ᱟᱫᱚᱧ ᱟᱥᱟᱭᱮᱫᱼᱟ ᱚᱠᱚᱭ ᱠᱚ ᱡᱩᱫᱤ ᱱᱟᱦᱟᱜ ᱤᱸᱫᱤ ᱮᱱᱮᱡ ᱱᱟᱦᱟᱜ ᱯᱮ ᱦᱤᱡᱩᱜᱼᱟ, ᱮᱱᱠᱷᱟᱱ ᱫᱚ ᱱᱟᱦᱟᱜ ᱱᱤᱦᱟᱹᱛᱤ ᱥᱮᱴᱮᱨᱚᱜ ᱯᱮᱜᱮ ᱛᱟᱵᱚ᱾ ᱟᱨ ᱡᱟᱣ ᱥᱮᱨᱢᱟ ᱞᱮᱠᱟ ᱜᱮ ᱱᱟᱦᱟᱜ ᱤᱸᱫᱤ ᱮᱱᱮᱡ ᱱᱚᱰᱮ ᱦᱩᱭᱩᱜ ᱜᱮᱭᱟ᱾ ᱟᱨ ᱯᱨᱚᱛᱮᱠ ᱵᱚᱪᱷᱚᱨ ᱜᱮ ᱱᱟᱦᱟᱜ ᱱᱚᱣᱟ ᱟᱹᱛᱩ ᱠᱚᱲᱟ ᱠᱚ ᱱᱟᱦᱟᱜ ᱠᱚ ᱥᱟᱡᱟᱣ ᱥᱟᱯᱲᱟᱣ ᱠᱚ ᱫᱚᱦᱚ ᱟᱠᱟᱫᱼᱟ᱾ ᱯᱨᱚᱛᱮᱠ ᱵᱚᱪᱷᱚᱨ ᱱᱚᱝᱠᱟ ᱜᱮ ᱱᱟᱦᱟᱜ ᱤᱸᱫᱤ ᱮᱱᱮᱡ ᱱᱟᱦᱟᱜ ᱞᱮ ᱠᱚᱨᱟᱣᱟ᱾ ᱚᱱᱟ ᱠᱚᱬ ᱨᱮ, ᱚᱱᱟ ᱡᱷᱟᱹᱱᱴᱤ ᱠᱚᱬ ᱨᱮ ᱢᱟᱹᱞᱤ ᱵᱟᱦᱟ ᱨᱚᱦᱚᱭ ᱞᱮᱱ ᱛᱟᱦᱮᱸᱫ ᱫᱚ, ᱚᱱᱟ ᱠᱚ ᱛᱚᱯᱟ ᱪᱟᱵᱟᱭᱮᱱᱟ ᱯᱟᱞᱮᱱ᱾ ᱮᱭ, ᱟᱥᱚ, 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 ᱟᱥᱚ᱾ ଖାଲି ସବୁବେଳେ ବୁଲୁଥିବ, କିଛି ନାହିଁ, ଖାଇବ ଆଉ ବୁଲିବ। ᱫᱟᱠᱟ ᱞᱩᱣᱟᱹᱧ ᱢᱮ᱾ ᱱᱤᱛᱚᱜ ᱱᱟᱦᱟᱜ ᱦᱟᱱᱛᱮᱧ ᱪᱟᱞᱟᱜ ᱞᱟᱹᱜᱤᱫ᱾ ᱱᱚᱜᱼᱚᱭ ᱛᱟᱞᱮ ᱤᱸᱫᱤ ᱦᱟᱺᱰᱤ ᱴᱩᱠᱩᱡ᱾ ᱢᱟᱥᱮ, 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 ᱧᱮᱞ ᱧᱚᱜ ᱵᱚ ᱪᱮᱫ ᱞᱮᱠᱟ ᱜᱟᱱ ᱠᱟᱱᱟ ᱪᱮ ᱵᱟᱝ᱾ ᱜᱟᱱ ᱠᱟᱱᱟ᱾ ᱫᱟᱜ ᱠᱚ ᱵᱟᱝ ᱫᱩᱞ ᱟᱠᱟᱱ ᱫᱚ ᱚᱠᱟ ᱞᱮᱠᱟ ᱪᱚ ᱧᱮᱞᱚᱜ ᱠᱟᱱᱟ᱾ ᱥᱚ ᱠᱟᱱᱟ᱾ ᱱᱚᱜᱼᱚ ᱱᱚᱝᱠᱟ ᱥᱟᱡᱟᱣ ᱪᱟᱹᱞᱩ ᱟᱠᱟᱱ ᱜᱮᱭᱟ ᱱᱟᱦᱟᱜ᱾ ᱪᱮᱫ ᱞᱮᱠᱟ ᱧᱮᱞᱚᱜ ᱠᱟᱱᱟ, ᱛᱤᱱᱟᱹᱜ ᱜᱟᱡᱚᱵ, ᱯᱩᱨᱟᱹ ᱪᱮᱱ ᱞᱟᱭᱤᱴ ᱛᱮ ᱥᱟᱡᱟᱣ ᱠᱟᱱᱟ᱾ ᱟᱨᱦᱚᱸ ᱥᱟᱡᱟᱣ ᱵᱟᱹᱠᱤ ᱢᱮᱱᱟᱜ ᱜᱮᱭᱟ᱾ ᱡᱤᱞᱤᱯ ᱡᱟᱞᱟᱯ ᱵᱟᱹᱛᱤ ᱠᱚ ᱱᱟᱦᱟᱜ ᱱᱚᱣᱟ ᱠᱷᱩᱱᱴᱤ ᱠᱚᱨᱮ ᱞᱟᱜᱟᱜᱼᱟ ᱱᱟᱦᱟᱜ, ᱟᱹᱣᱨᱤ ᱥᱟᱡᱟᱣ ᱦᱩᱭᱩᱜᱼᱟ᱾ ᱱᱚᱣᱟ ᱪᱮᱱ ᱞᱟᱭᱤᱴ ᱢᱟ ᱱᱟᱦᱟᱜ ᱫᱤᱱ ᱵᱮᱲᱟ ᱢᱟ ᱩᱱᱟᱹᱜ ᱪᱮᱦᱨᱟ ᱵᱟᱭ ᱧᱮᱞᱚᱜᱼᱟ, ᱧᱤᱫᱟᱹ ᱟᱱᱟᱝ ᱪᱮᱦᱨᱟ ᱧᱮᱞᱚᱜᱼᱟ᱾ ᱧᱤᱫᱟᱹ ᱦᱚᱸ ᱱᱟᱦᱟᱜ ᱱᱤᱦᱟᱹᱛᱤ ᱟᱹᱜᱩ ᱟᱯᱮᱭᱟ ᱱᱟᱦᱟᱜ, ᱧᱤᱫᱟᱹ ᱨᱮᱭᱟᱜ ᱥᱤᱱ ᱪᱮᱫ ᱞᱮᱠᱟ ᱧᱮᱞᱚᱜ ᱠᱟᱱᱟ ᱱᱟᱦᱟᱜ᱾ ᱱᱚᱝᱠᱟ ᱧᱮᱞᱮᱫ ᱜᱮᱭᱟ ᱯᱮ ᱛᱟᱵᱚ, ᱛᱤᱱᱟᱹᱜ ᱜᱟᱡᱚᱵ ᱧᱮᱞᱚᱜ ᱠᱟᱱᱟ᱾ ᱥᱟᱡᱟᱣ ᱪᱟᱹᱞᱩ ᱟᱠᱟᱱ ᱜᱮᱭᱟ, ᱠᱚᱲᱟ ᱠᱚᱠᱚ ᱪᱷᱩᱴᱟᱹᱣ ᱟᱠᱟᱱ ᱜᱮᱭᱟ᱾ ᱵᱟᱫ ᱵᱟᱹᱠᱤ ᱠᱚᱲᱟ ᱠᱚᱫᱚ ᱚᱲᱟᱜ ᱥᱮᱫ ᱠᱚ ᱪᱟᱞᱟᱣ ᱠᱟᱱᱟ᱾ ᱟᱹᱰᱤ ᱡᱳᱨᱮ ᱫᱟᱜᱮᱫ ᱫᱚ, ᱟᱥᱟ ᱦᱚᱸ ᱵᱟᱹᱱᱩᱜ ᱟᱱᱟᱝ ᱜᱟᱯᱟ ᱪᱮᱫ ᱞᱮᱠᱟ ᱤᱸᱫᱤ ᱮᱱᱮᱡ ᱦᱩᱭᱩᱜᱼᱟ ᱪᱮ ᱱᱟᱦᱟᱜ ᱵᱟᱝᱟ᱾ ᱟᱨ ᱚᱠᱚᱭ ᱠᱚ ᱡᱩᱫᱤ ᱱᱟᱦᱟᱜ ᱯᱮᱲᱟ ᱠᱚ ᱱᱟᱦᱟᱜ ᱯᱮ ᱧᱟᱢ ᱠᱷᱟᱱ, ᱱᱤᱦᱟᱹᱛᱤ ᱤᱸᱫᱤ ᱮᱱᱮᱡ ᱱᱟᱦᱟᱜ ᱦᱤᱡᱩᱜ ᱯᱮ᱾ ᱟᱨ ᱱᱚᱰᱮ ᱫᱚ ᱱᱟᱦᱟᱜ ᱵᱟᱝ ᱵᱤᱫ ᱟᱠᱟᱱᱟ ᱚᱱᱟ ᱤᱸᱫᱤ ᱪᱷᱟᱛᱟ ᱫᱚ ᱱᱟᱦᱟᱜ᱾ ᱤᱸᱫᱤ ᱪᱷᱟᱛᱟ ᱫᱚ ᱱᱟᱦᱟᱜ ᱜᱟᱯᱟ ᱵᱤᱫᱚᱜᱼᱟ᱾ ᱛᱚ ᱜᱟᱯᱟ ᱦᱟᱸᱜ ᱤᱸᱫᱤ ᱮᱱᱮᱡ ᱱᱟᱦᱟᱜ ᱪᱮᱫ ᱞᱮᱠᱟ ᱦᱩᱭᱩᱜᱼᱟ ᱱᱟᱦᱟᱜ ᱵᱚᱱ ᱧᱮᱞ ᱫᱟᱲᱮᱭᱟᱜᱼᱟ᱾ ᱦᱤᱡᱩᱜ ᱯᱮ ᱛᱟᱵᱚ᱾ ᱟᱵᱚ ᱢᱟ ᱜᱟᱯᱟ ᱩᱛᱟᱹᱨ ᱱᱟᱦᱟᱜ ᱵᱚ ᱟᱹᱜᱩᱭ, ᱜᱟᱯᱟ ᱥᱮ ᱫᱷᱤᱱᱟᱹᱝ ᱵᱚ ᱟᱹᱜᱩᱭᱟ ᱱᱟᱦᱟᱜ᱾ ᱟᱞᱮ ᱫᱚ ᱱᱟᱦᱟᱜ ᱫᱷᱤᱱᱟᱹᱝ ᱱᱟᱦᱟᱜ ᱞᱮ ᱟᱹᱜᱩᱭᱟ, ᱫᱷᱤᱱᱟᱹᱝ᱾ ᱫᱷᱤᱱᱟᱹᱝ ᱱᱟᱦᱟᱜ ᱞᱮ ᱟᱹᱜᱩᱭᱟ ᱠᱟᱨᱟᱢ, ᱟᱫᱚ ᱵᱤᱫᱟᱞᱮ ᱱᱟᱦᱟᱜ, ᱟᱫᱚ ᱤᱸᱫᱤ ᱮᱱᱮᱡ ᱫᱚ ᱜᱟᱯᱟ ᱵᱚ ᱧᱮᱞᱟ᱾ ᱜᱟᱯᱟ ᱩᱛᱟᱹᱨ ᱤᱸᱫᱤ ᱮᱱᱮᱡ ᱫᱚ ᱵᱟᱝ᱾ ᱫᱷᱤᱱᱟᱹᱝ ᱭᱟ ᱫᱩᱢᱦᱟ ᱴᱚᱞᱟ ᱨᱮ ᱤᱸᱫᱤ ᱱᱟᱦᱟᱜ ᱠᱚ ᱵᱤᱫᱟ᱾ ᱱᱚᱣᱟ ᱫᱟᱠᱟ ᱡᱚᱢ ᱨᱮᱜᱮ ᱡᱚᱛᱚᱣᱟᱜ ᱠᱟᱛᱷᱟ ᱛᱟᱵᱚᱧ ᱞᱟᱹᱭ ᱟᱯᱮ ᱠᱟᱱᱟ᱾ ᱟᱨ ᱫᱟᱬᱟᱱ ᱢᱟ ᱚᱠᱟ ᱥᱮᱫ ᱦᱚᱸ ᱵᱟᱹᱧ ᱪᱟᱞᱟᱣ ᱫᱟᱲᱮᱭᱟᱜ ᱠᱟᱱᱟ, ᱮᱴᱟᱜ ᱠᱚᱨᱮᱭᱟᱜ ᱥᱤᱱᱟᱨᱤ ᱠᱚ, ᱵᱷᱤᱭᱩᱡᱽ ᱠᱚ ᱵᱟᱹᱧ ᱟᱹᱜᱩ ᱫᱟᱲᱮᱭᱟᱯᱮ ᱠᱟᱱᱟ᱾ ᱟᱹᱰᱤ ᱫᱩᱠ ᱨᱮᱭᱟᱜ ᱠᱟᱛᱷᱟ᱾ ᱟᱥᱟᱭᱮᱫ ᱟᱹᱧ ᱱᱟᱦᱟᱜ ᱠᱷᱩᱵ ᱞᱚᱜᱚᱱ ᱜᱮ ᱱᱟᱦᱟᱜ ᱤᱧ ᱟᱹᱜᱩᱭᱟ ᱮᱴᱟᱜ ᱫᱤᱥᱚᱢ ᱨᱮᱭᱟᱜ ᱵᱷᱤᱭᱩᱡᱽ ᱦᱚᱸ ᱱᱟᱦᱟᱜ᱾ ᱪᱮᱫ ᱞᱮᱠᱟ ᱧᱮᱞᱚᱜ ᱠᱟᱱᱟ ᱫᱤᱥᱚᱢ ᱠᱚ, ᱚᱠᱟ ᱞᱮᱠᱟᱱᱟᱜ, ᱚᱠᱟ ᱞᱮᱠᱟ ᱧᱮᱞᱚᱜᱼᱟ, ᱡᱚᱛᱚ ᱞᱮᱠᱟᱱᱟᱜ ᱤᱧ ᱟᱹᱜᱩ ᱟᱯᱮᱭᱟ ᱱᱟᱦᱟᱜ ᱛᱟᱵᱚ᱾ ᱪᱮᱫ ᱯᱟᱭᱤᱯ ᱠᱮᱭᱟ?